ᱫᱤᱥᱚᱢ ᱨᱮᱱᱟᱜ ᱡᱟᱦᱟᱸ ᱥᱚᱨᱵᱚᱵᱨᱤᱦᱚᱛ ᱥᱚᱝᱜᱚᱴᱷᱚᱱ UNO, United Nations of Organizations ᱠᱚ ᱢᱮᱛᱟᱜ ᱠᱟᱱᱟ, ᱵᱟᱝᱞᱟ ᱛᱮᱫᱚ ᱚᱱᱟ ᱨᱟᱥᱴᱨᱚ ᱥᱚᱝᱜᱷᱚ ᱠᱚ ᱢᱮᱛᱟᱜ ᱠᱟᱱᱟ᱾ ᱛᱚ ᱨᱟᱥᱴᱨᱚ ᱥᱚᱝᱜᱷᱚ ᱨᱮᱱ ᱵᱚᱨᱛᱚᱢᱟᱱ ᱥᱚᱫᱚᱥᱥᱚ ᱯᱨᱟᱭ 193 ᱴᱤ ᱫᱤᱥᱚᱢ, ᱵᱷᱟᱨᱚᱛᱵᱚᱨᱥᱚ ᱪᱮᱫ ᱞᱮᱠᱟᱱ ᱫᱤᱥᱚᱢ ᱠᱟᱱᱟ, ᱱᱚᱝᱠᱟ 193 ᱴᱤ ᱫᱤᱥᱚᱢ ᱨᱮᱱ ᱨᱟᱥᱴᱨᱚ ᱱᱟᱭᱚᱠ ᱠᱚᱣᱟᱜ ᱡᱳᱣᱛᱷᱚ ᱢᱤᱫᱴᱮᱱ ᱢᱚᱧᱪ ᱠᱟᱱᱟ᱾ ᱟᱨ ᱚᱱᱟ ᱢᱚᱧᱪ ᱯᱟᱦᱴᱟ ᱥᱮᱫ ᱠᱷᱚᱱ 9 ᱟᱜᱚᱥᱴ 1982 ᱥᱟᱞ ᱨᱮ ᱥᱚᱨᱵᱚᱯᱨᱚᱛᱷᱚᱢ ᱫᱤᱥᱚᱢ ᱨᱮᱱ ᱛᱟᱢᱟᱢ ᱵᱩᱫᱽᱫᱷᱤᱡᱤᱵᱤ ᱨᱟᱥᱴᱨᱚ ᱱᱟᱭᱚᱠ ᱠᱚ ᱦᱟᱱᱟ ᱡᱮᱱᱮᱵᱷᱟ ᱥᱚᱦᱚᱨ ᱨᱮᱱᱟᱜ, ᱟᱢᱮᱨᱤᱠᱟ ᱨᱮᱱᱟᱜ ᱡᱮᱱᱮᱵᱷᱟ ᱥᱚᱦᱚᱨ ᱨᱮ ᱢᱤᱫᱴᱮᱱ ᱫᱩᱯᱲᱩᱵ ᱠᱚ ᱦᱚᱦᱚ ᱞᱮᱫᱟ 9 ᱟᱜᱚᱥᱴ ᱛᱤᱦᱤᱧᱟᱜ ᱫᱤᱱ ᱨᱮ 1982 ᱥᱟᱞ ᱨᱮ᱾ ᱟᱨ ᱚᱱᱟ ᱡᱮᱱᱮᱵᱷᱟ ᱨᱮᱱᱟᱜ ᱥᱚᱢᱢᱮᱞᱚᱱ ᱨᱮ ᱪᱚᱨᱪᱟ ᱟᱞᱳᱪᱚᱱᱟ ᱠᱮᱫᱟ ᱠᱚ ᱫᱤᱥᱚᱢ ᱨᱮᱱ ᱟᱹᱫᱤᱵᱟᱹᱥᱤ ᱠᱚ, ᱤᱱᱰᱤᱡᱤᱱᱟᱥ ᱯᱤᱯᱚᱞ ᱠᱚ, ᱩᱱᱠᱩᱣᱟᱜ ᱡᱮ ᱥᱴᱮᱱᱰᱟᱨᱰ, ᱩᱱᱠᱩᱣᱟᱜ ᱡᱮ ᱢᱟᱱ, ᱩᱱᱠᱩᱣᱟᱜ ᱡᱮ ᱥᱤᱠᱠᱷᱟ ᱵᱮᱵᱚᱥᱛᱷᱟ ᱟᱹᱰᱤ ᱞᱟᱛᱟᱨᱟ ᱥᱛᱚᱨ ᱨᱮ ᱢᱮᱱᱟᱜᱼᱟ, ᱮᱵᱚᱝ ᱵᱚᱨᱛᱚᱢᱟᱱ ᱡᱮ ᱜᱞᱳᱵᱟᱞᱟᱭᱡᱮᱥᱚᱱ ᱨᱮᱱᱟᱜ, ᱵᱤᱥᱥᱟᱭᱚᱱ ᱨᱮᱱᱟᱜ ᱡᱩᱜᱽ, ᱚᱱᱠᱟ ᱵᱤᱥᱥᱟᱭᱚᱱ ᱨᱮᱱᱟᱜ ᱯᱨᱚᱵᱷᱟᱵᱽ ᱛᱮ ᱱᱩᱠᱩᱣᱟᱜ ᱥᱚᱢᱟᱡᱽ, ᱥᱚᱝᱥᱠᱨᱤᱛᱤ, ᱞᱟᱭ ᱞᱟᱠᱪᱟᱨ, ᱚᱞᱚᱜ ᱯᱟᱲᱦᱟᱜ, ᱥᱤᱠᱠᱷᱟ ᱵᱮᱵᱚᱥᱛᱷᱟ ᱥᱟᱱᱟᱢᱮ ᱵᱮᱞ ᱜᱟᱫᱟ ᱞᱮᱠᱟᱭ ᱛᱚᱯᱟᱜ ᱤᱫᱤᱭᱮᱫᱟ᱾ ᱛᱚᱵᱮ ᱱᱚᱝᱠᱟᱱ ᱯᱚᱨᱤᱥᱛᱷᱤᱛᱤ ᱨᱮ ᱫᱤᱥᱚᱢ ᱨᱮᱱ ᱵᱩᱫᱽᱫᱷᱤᱡᱤᱵᱤ ᱠᱚ, ᱨᱟᱥᱴᱨᱚ ᱱᱟᱭᱚᱠ ᱠᱚᱠᱚ ᱪᱤᱱᱛᱚᱱ ᱢᱚᱱᱛᱷᱚᱱ ᱠᱮᱫᱟ, ᱵᱟᱝ, ᱱᱩᱠᱩ ᱫᱤᱥᱚᱢ ᱨᱮᱱ ᱢᱩᱞ ᱵᱟᱹᱥᱤ, ᱫᱤᱥᱚᱢ ᱨᱮᱱ ᱤᱱᱰᱤᱡᱤᱱᱟᱥ ᱯᱤᱯᱚᱞ, ᱫᱤᱥᱚᱢ ᱨᱮᱱ ᱟᱹᱫᱤᱵᱟᱹᱥᱤ ᱠᱚ ᱡᱟᱦᱟᱸ ᱯᱨᱚᱛᱮᱠᱴᱤ ᱫᱤᱥᱚᱢ ᱨᱮ, ᱞᱟᱜᱽᱵᱷᱟᱜᱽ ᱯᱨᱚᱛᱮᱠᱴᱤ ᱫᱤᱥᱚᱢ ᱨᱮ ᱢᱮᱱᱟᱜ ᱠᱚᱣᱟ, ᱛᱚ ᱱᱩᱠᱩ ᱠᱚ ᱥᱯᱮᱥᱟᱞ ᱨᱟᱭᱤᱴ ᱮᱢ ᱠᱟᱛᱮ, ᱥᱯᱮᱥᱟᱞ ᱥᱩᱡᱳᱜᱽ ᱥᱩᱵᱤᱫᱷᱟ ᱮᱢ ᱠᱟᱛᱮ ᱱᱩᱠᱩᱣᱟᱜ ᱠᱚᱞᱟ, ᱥᱚᱵᱷᱭᱚᱛᱟ, ᱥᱚᱝᱥᱠᱨᱤᱛᱤ, ᱞᱟᱭᱼᱞᱟᱠᱪᱟᱨ, ᱢᱟᱛᱨᱤᱵᱷᱟᱥᱟ ᱛᱷᱮᱠᱮ ᱮᱛᱚᱦᱚᱵ ᱠᱟᱛᱮ ᱱᱩᱠᱩᱣᱟᱜ ᱥᱤᱠᱷᱱᱟᱹᱛ ᱨᱮᱱᱟᱜ ᱯᱚᱫᱽᱫᱷᱚᱛᱤ ᱟᱯᱞᱤᱯᱷᱴ ᱦᱩᱭᱩᱜᱼᱟ, ᱪᱮᱛᱟᱱ ᱥᱮᱫ ᱨᱟᱠᱟᱵ ᱦᱩᱭᱩᱜᱼᱟ᱾ ᱛᱟᱦᱞᱮ ᱱᱚᱝᱠᱟ ᱠᱟᱛᱮ ᱦᱟᱱᱟ 1982 ᱥᱟᱞ ᱨᱮ ᱡᱮ ᱯᱨᱚᱛᱷᱚᱢ ᱯᱨᱚᱭᱟᱥ ᱠᱚ ᱪᱟᱞᱟᱣ ᱞᱮᱫ, ᱚᱱᱟ ᱯᱨᱚᱭᱟᱥ ᱫᱤᱨᱜᱷᱚ ᱫᱤᱱ ᱪᱤᱱᱛᱚᱱ ᱢᱚᱱᱛᱷᱚᱱ ᱫᱩᱲᱩᱵ ᱠᱟᱛᱮ, ᱵᱤᱪᱟᱹᱨ ᱠᱟᱛᱮ, ᱥᱟᱞᱟ ᱜᱚᱴᱟ ᱠᱟᱛᱮ, ᱱᱚᱝᱠᱟᱱ ᱯᱚᱨᱤᱥᱛᱷᱤᱛᱤ ᱯᱚᱨᱡᱟᱭ ᱠᱨᱚᱢᱮ ᱦᱮᱡ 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 ᱦᱤᱡᱩᱜ ᱛᱮ ᱢᱩᱪᱟᱹᱫ ᱫᱷᱟᱹᱵᱤᱡ 1993 ᱥᱟᱞ ᱨᱮ ᱟᱨᱦᱚᱸ ᱟᱯᱷᱨᱤᱠᱟ ᱨᱮᱱᱟᱜ ᱰᱟᱨᱵᱟᱱ ᱥᱚᱦᱚᱨ ᱨᱮ ᱢᱤᱫᱴᱮᱱ ᱵᱤᱥᱥᱚ ᱞᱮᱵᱮᱞ ᱨᱮᱱᱟᱜ ᱤᱱᱴᱟᱨᱱᱮᱥᱱᱟᱞ ᱢᱤᱴᱤᱝ ᱠᱚ ᱦᱚᱦᱚ ᱠᱮᱫᱟ, ᱯᱷᱟᱭᱥᱟᱞᱟ ᱥᱤᱫᱽᱫᱷᱟᱱᱛᱚ ᱠᱚ ᱦᱟᱛᱟ᱾ ᱟᱨ ᱱᱚᱣᱟ ᱟᱯᱷᱨᱤᱠᱟ ᱨᱮᱱᱟᱜ ᱡᱮ ᱰᱟᱨᱵᱟᱱ ᱥᱚᱦᱚᱨ ᱨᱮᱱᱟᱜ ᱥᱚᱢᱢᱮᱞᱚᱱ ᱨᱮ ᱵᱷᱟᱨᱚᱛ ᱦᱚᱸ ᱡᱮᱦᱮᱛᱩ ᱤᱭᱩᱮᱱᱳ ᱨᱮᱱ ᱥᱚᱫᱚᱥᱥᱚ ᱠᱟᱱᱟᱭ, ᱵᱷᱟᱨᱚᱛ ᱦᱚᱸᱠᱚ ᱢᱮᱛᱟᱣ ᱫᱮᱭᱟ, ᱟᱢ ᱵᱷᱟᱨᱚᱛ ᱵᱚᱨᱥᱚ ᱠᱷᱚᱡ ᱟᱹᱫᱤᱵᱟᱹᱥᱤ ᱠᱩᱞ ᱠᱚᱢ᱾ ᱟᱨ ᱱᱚᱝᱠᱟ ᱯᱨᱚᱛᱮᱠ ᱫᱤᱥᱚᱢ ᱨᱮᱱ ᱟᱹᱫᱤᱵᱟᱹᱥᱤ ᱠᱚ ᱚᱸᱰᱮ ᱠᱚ ᱡᱟᱣᱨᱟ ᱞᱮᱱᱟ, ᱥᱚᱢᱚᱵᱮᱛᱚ ᱞᱮᱱᱟ, ᱟᱠᱚᱣᱟᱜ ᱫᱩᱠ ᱫᱩᱨᱫᱚᱥᱟ, ᱟᱠᱚᱣᱟᱜ ᱥᱟᱢᱟᱡᱤᱠ, ᱟᱨᱛᱷᱤᱠ, ᱨᱟᱡᱽᱱᱳᱭᱛᱤᱠ, ᱥᱤᱠᱠᱷᱟᱱᱳᱭᱛᱤᱠ ᱵᱮᱵᱚᱥᱛᱷᱟ ᱨᱮᱱᱟᱜ ᱠᱟᱛᱷᱟ ᱠᱚ ᱨᱚᱲ ᱥᱟᱰᱮᱭᱟ᱾ ᱟᱨ ᱚᱱᱟ ᱞᱮᱠᱟᱛᱮ ᱫᱤᱥᱚᱢ ᱨᱮᱱ ᱨᱟᱥᱴᱨᱚ ᱱᱟᱭᱚᱠ ᱠᱚ ᱱᱩᱠᱩ ᱠᱚ ᱪᱮᱛᱟᱱ ᱥᱮᱫ ᱨᱟᱠᱟᱵ ᱠᱚ ᱨᱮᱱᱟᱜ ᱯᱞᱟᱱ ᱥᱮ ᱡᱳᱡᱚᱱᱟ ᱠᱚ ᱵᱮᱱᱟᱣᱟ᱾ ᱢᱮᱱᱠᱷᱟᱱ ᱫᱩᱠ ᱨᱮᱱᱟᱜ ᱵᱤᱥᱚᱭ, ᱚᱱᱟ 1993 ᱥᱟᱞ ᱨᱮᱱᱟᱜ ᱟᱯᱷᱨᱤᱠᱟ ᱨᱮᱱᱟᱜ ᱰᱟᱨᱵᱟᱱ ᱥᱚᱦᱚᱨ ᱨᱮ ᱡᱟᱦᱟᱸ ᱥᱚᱢᱢᱮᱞᱚᱱ ᱤᱭᱩᱮᱱᱳᱭ ᱚᱨᱜᱟᱱᱟᱭᱤᱡᱽ ᱞᱮᱫ, ᱚᱱᱟᱨᱮ ᱵᱷᱟᱨᱚᱛ ᱵᱚᱨᱥᱚ ᱨᱮᱱ ᱵᱨᱟᱦᱢᱚᱱᱱᱚᱵᱟᱫᱤ ᱥᱚᱨᱠᱟᱨ ᱯᱨᱚᱛᱤᱱᱤᱫᱷᱤ ᱜᱮ ᱵᱟᱝ ᱠᱚ ᱠᱩᱞ ᱞᱮᱫ ᱠᱚᱣᱟ᱾ ᱡᱟᱦᱟᱸ ᱨᱮ ᱥᱮᱱ ᱠᱟᱛᱮ ᱫᱚ ᱵᱤᱥᱥᱚ ᱨᱮᱱᱟᱜ ᱡᱮ ᱜᱞᱳᱵᱟᱞ ᱤᱠᱳᱱᱚᱢᱤ ᱢᱮᱱᱟᱜ, ᱡᱟᱦᱟᱸ ᱜᱞᱳᱵᱟᱞ ᱤᱠᱳᱱᱚᱢᱤ ᱢᱟᱫᱽᱫᱷᱚᱢ ᱛᱮ ᱯᱟᱦᱴᱟ ᱠᱷᱚᱱ ᱥᱩᱡᱳᱜᱽ ᱥᱩᱵᱤᱫᱷᱟ ᱮᱢ ᱠᱟᱛᱮ ᱫᱤᱥᱚᱢ ᱨᱮᱱ ᱟᱹᱫᱤᱵᱟᱹᱥᱤ ᱠᱚ ᱪᱮᱛᱟᱱ ᱥᱮᱫ ᱨᱟᱠᱟᱵ ᱠᱚ ᱦᱩᱭᱩᱜᱼᱟ᱾ ᱚᱱᱟ ᱜᱞᱳᱵᱟᱞ ᱤᱠᱳᱱᱚᱢᱤ ᱨᱮᱱᱟᱜ ᱵᱮᱱᱤᱯᱷᱤᱴ ᱧᱟᱢ ᱞᱟᱹᱜᱤᱫ ᱫᱤᱥᱚᱢ ᱨᱮᱱ ᱟᱹᱫᱤᱵᱟᱹᱥᱤ ᱠᱚ ᱚᱸᱰᱮ ᱠᱚ ᱥᱚᱢᱟᱵᱮᱛ ᱠᱮᱫ ᱠᱚᱣᱟ ᱡᱮ ᱟᱯᱮᱭᱟᱜ ᱪᱮᱫ ᱪᱮᱫ ᱥᱚᱢᱚᱥᱥᱟ ᱢᱮᱱᱟᱜᱼᱟ, ᱪᱮᱫ ᱪᱮᱫ ᱵᱷᱟᱵᱮ ᱟᱯᱮ ᱞᱮᱠᱟ ᱞᱮ ᱞᱟᱦᱟᱱᱛᱤ ᱨᱮ ᱰᱟᱦᱟᱨ ᱞᱮ ᱟᱹᱜᱩ ᱫᱟᱲᱮᱭᱟᱯᱮᱭᱟ, ᱱᱚᱣᱟ ᱠᱚ ᱞᱟᱹᱭ ᱥᱟᱰᱮ ᱞᱟᱹᱜᱤᱫ ᱟᱯᱷᱨᱤᱠᱟ ᱨᱮᱱᱟᱜ ᱰᱟᱨᱵᱟᱱ ᱥᱚᱦᱚᱨ ᱨᱮᱠᱚ ᱦᱚᱦᱚ ᱞᱮᱫᱟ᱾ ᱢᱮᱱᱠᱷᱟᱱ ᱵᱷᱟᱨᱚᱛ ᱵᱚᱨᱥᱚ ᱦᱚᱸᱠᱚ ᱢᱮᱛᱟᱣ ᱫᱮ ᱛᱟᱦᱮᱱᱟ, ᱟᱢ ᱟᱹᱫᱤᱵᱟᱹᱥᱤ ᱯᱨᱚᱛᱤᱱᱤᱫᱷᱤ ᱠᱩᱞ ᱠᱚᱢ, ᱟᱹᱫᱤᱵᱟᱹᱥᱤ ᱯᱨᱚᱛᱤᱱᱤᱫᱷᱤ ᱵᱟᱭ ᱠᱩᱞ ᱞᱮᱫ ᱠᱚᱣᱟ᱾ ᱛᱚ ᱱᱤᱝᱠᱟ ᱠᱟᱛᱮ ᱫᱚᱥᱟᱨ ᱵᱚᱪᱷᱚᱨ 1994 ᱥᱟᱞ ᱯᱷᱟᱭᱥᱟᱞᱟ ᱯᱩᱨᱟᱹ ᱮᱠᱫᱚᱢ ᱠᱚᱱᱠᱞᱩᱰ ᱯᱷᱟᱭᱥᱟᱞᱟ ᱠᱚ ᱮᱢ ᱞᱟᱹᱜᱤᱫ᱾ ᱛᱚ ᱱᱤᱭᱟᱹ ᱵᱟᱨ ᱯᱩᱱᱚᱨᱟᱭ 94 ᱟᱵᱟᱨ ᱟᱢᱮᱨᱤᱠᱟ ᱨᱮᱱᱟᱜ ᱡᱮᱱᱮᱵᱷᱟ ᱨᱮ ᱤᱭᱩᱮᱱᱳ ᱟᱨ ᱢᱤᱫᱴᱮᱱ ᱢᱤᱴᱤᱝ ᱮ ᱦᱚᱦᱚ ᱠᱮᱫᱟ ᱯᱷᱟᱭᱱᱟᱞ ᱥᱤᱫᱽᱫᱷᱟᱱᱛᱚ ᱦᱟᱛᱟᱣ ᱞᱟᱹᱜᱤᱫ᱾ ᱟᱨ ᱚᱱᱟ ᱤᱭᱩᱮᱱᱳ ᱨᱮᱱᱟᱜ ᱡᱮᱱᱮᱵᱷᱟ ᱥᱚᱦᱚᱨ ᱨᱮᱱᱟᱜ ᱢᱤᱴᱤᱝ ᱨᱮ ᱵᱷᱟᱨᱚᱛ ᱥᱚᱦᱚ ᱯᱨᱚᱛᱮᱠᱴᱤ ᱫᱤᱥᱚᱢ ᱨᱮᱱ ᱟᱹᱫᱤᱵᱟᱹᱥᱤ ᱱᱮᱛᱨᱤᱛᱛᱚ ᱠᱚ, ᱨᱟᱥᱴᱨᱚ ᱱᱟᱭᱚᱠ ᱠᱚ ᱚᱸᱰᱮ ᱠᱚ ᱥᱚᱢᱟᱵᱮᱛᱚᱭᱮᱱᱟ᱾ ᱱᱤᱭᱟᱹ ᱵᱟᱨ ᱵᱷᱟᱨᱚᱛ ᱠᱷᱚᱱ ᱡᱟᱦᱟᱸᱭ ᱯᱨᱚᱛᱤᱱᱤᱫᱷᱤ ᱠᱚ ᱠᱩᱞ ᱞᱮᱫᱮ, ᱩᱱᱤ ᱟᱹᱫᱤᱵᱟᱹᱥᱤ ᱯᱨᱚᱛᱤᱱᱤᱫᱷᱤ ᱵᱟᱭ ᱛᱟᱦᱮᱸ ᱠᱟᱱᱟ, ᱟᱹᱫᱤᱵᱟᱹᱥᱤ ᱯᱨᱚᱛᱤᱱᱤᱫᱷᱤ ᱜᱮ ᱵᱟᱭ ᱛᱟᱦᱮᱸ ᱠᱟᱱᱟ᱾ ᱵᱷᱟᱨᱚᱛ ᱵᱚᱨᱥᱚ ᱨᱮ ᱯᱨᱟᱭ 15 ᱠᱳᱴᱤ ᱞᱟᱜᱽ ᱵᱷᱟᱜᱽ ᱟᱹᱫᱤᱵᱟᱹᱥᱤ ᱢᱮᱱᱟᱜ ᱠᱚᱣᱟ᱾ ᱱᱚᱣᱟ 15 ᱠᱳᱴᱤ ᱨᱮᱱ ᱟᱹᱫᱤᱵᱟᱹᱥᱤ ᱨᱮᱱ ᱯᱨᱚᱛᱤᱱᱤᱫᱷᱤ ᱢᱤᱫᱴᱮᱱ ᱦᱚᱸ ᱵᱟᱝ ᱠᱚ ᱥᱮᱸᱫᱽᱨᱟ ᱧᱟᱢ ᱞᱮᱫ ᱠᱚᱣᱟ᱾ ᱵᱷᱟᱨᱚᱛ ᱵᱚᱨᱥᱚ ᱨᱮᱱ ᱡᱟᱦᱟᱸᱭ ᱯᱚᱨᱤᱪᱟᱞᱚᱠ ᱠᱟᱱᱟ ᱠᱚ, ᱡᱟᱦᱟᱸᱭ ᱪᱟᱪᱞᱟᱣ ᱠᱚ ᱠᱟᱱᱟ ᱠᱚ, ᱱᱩᱠᱩ ᱵᱷᱟᱨᱚᱛ ᱵᱚᱨᱥᱚ ᱯᱨᱟᱭ 15 ᱠᱳᱴᱤ ᱞᱟᱜᱽ ᱵᱷᱟᱜᱽ ᱟᱹᱫᱤᱵᱟᱹᱥᱤ ᱢᱮᱱᱟᱜ ᱠᱚᱣᱟ, ᱱᱩᱠᱩ ᱨᱮᱱ ᱢᱤᱫᱴᱮᱱ ᱯᱨᱚᱛᱤᱱᱤᱫᱷᱤ ᱦᱚᱸ ᱵᱟᱝ ᱠᱚ ᱧᱟᱢ ᱞᱮᱫ ᱠᱚᱛᱮ ᱟᱹᱰᱤ ᱫᱩᱠ ᱨᱮᱱᱟᱜ ᱵᱤᱥᱚᱭ, ᱛᱤᱱᱟᱹᱜ ᱞᱟᱡᱟᱯᱟᱲᱟ ᱨᱮᱱᱟᱜ ᱵᱤᱥᱚᱭ, ᱢᱤᱫ ᱦᱚᱲ ᱦᱚᱸ ᱥᱟᱞᱟ ᱵᱟᱝ ᱠᱚ ᱧᱟᱢ ᱞᱮᱫ ᱠᱚᱣᱟ ᱱᱚᱣᱟ ᱫᱤᱥᱚᱢ ᱨᱮᱱ ᱡᱟᱦᱟᱸᱭ ᱨᱟᱥᱴᱨᱚ ᱱᱟᱭᱚᱠ ᱠᱟᱱᱟ ᱠᱚ᱾ ᱛᱟᱦᱞᱮ ᱱᱚᱝᱠᱟᱱ ᱨᱟᱥᱴᱨᱚ ᱱᱟᱭᱚᱠ ᱠᱚ ᱯᱤᱪᱷᱣᱟᱲᱮ ᱯᱟᱨ ᱞᱟᱫ ᱫᱮᱱᱟ ᱪᱟᱦᱤᱭᱮ᱾ इस तरह की राष्ट्र नायक जो है, देश चलाने वाला जो है, उसको पिछवाड़े पर लात देना चाहिए। साले, एक भी आदिवासी को नहीं मिला, यूएन में भेजने के लिए एक भी आदिवासी को नहीं मिला, साला नॉन आदिवासी को भेजा। साला इन जैसे गद्दारों को लात मारना चाहिए पिछवाड़े पर। और मैं तो ये भी कहता हूं, साला चौराहे पर लाकर दौड़ा दौड़ा के पिछवाड़े पर लात मारना चाहिए उन लोगों को। ᱛᱚ ᱚᱸᱰᱮ ᱱᱚᱱ ᱟᱹᱫᱤᱵᱟᱹᱥᱤ ᱠᱚ ᱠᱩᱞ ᱠᱮᱫᱮᱭᱟ᱾ ᱟᱨ ᱩᱱᱤ ᱱᱚᱝᱠᱟᱱ ᱯᱟᱲᱦᱟᱣ ᱠᱟᱛᱮ ᱠᱚ ᱠᱩᱞ ᱠᱮᱫᱮᱭᱟ, ᱚᱸᱰᱮ ᱪᱟᱞᱟᱣ ᱠᱟᱛᱮ ᱞᱟᱹᱭ ᱠᱮᱫᱟ ᱡᱮ ᱵᱷᱟᱨᱚᱛ ᱵᱚᱨᱥᱚ ᱨᱮᱫᱚ ᱟᱹᱫᱤᱵᱟᱹᱥᱤ ᱜᱮ ᱵᱟᱹᱱᱩᱜ ᱠᱚᱣᱟ, ᱵᱷᱟᱨᱚᱛ ᱵᱚᱨᱥᱚ ᱨᱮᱫᱚ ᱟᱹᱫᱤᱵᱟᱹᱥᱤ ᱜᱮ ᱵᱟᱹᱱᱩᱜ ᱠᱚᱣᱟ᱾ ᱛᱚ ᱵᱷᱟᱨᱚᱛ ᱵᱚᱨᱥᱚ ᱨᱮ ᱟᱹᱫᱤᱵᱟᱹᱥᱤ ᱵᱟᱹᱱᱩᱜ ᱠᱚᱣᱟ, ᱱᱚᱣᱟ ᱨᱤᱯᱳᱨᱴ ᱡᱚᱠᱷᱚᱱᱮ ᱮᱢ ᱠᱮᱫᱟ, ᱛᱚ ᱵᱷᱟᱨᱚᱛ ᱵᱚᱨᱥᱚ ᱨᱮ ᱛᱚ ᱟᱹᱫᱤᱵᱟᱹᱥᱤ ᱠᱚ ᱩᱛᱷᱟᱹᱱ ᱠᱚ ᱞᱟᱹᱜᱤᱫ ᱡᱮ ᱜᱞᱳᱵᱟᱞ ᱤᱠᱳᱱᱚᱢᱤ ᱨᱮᱱᱟᱜ ᱵᱮᱱᱤᱯᱷᱤᱴ ᱠᱚ ᱧᱟᱢ ᱠᱮᱫ, ᱵᱷᱟᱨᱚᱛ ᱵᱚᱨᱥᱚ ᱵᱟᱭ ᱧᱟᱢ ᱞᱮᱫᱟ, ᱯᱟᱹᱥᱩᱲ ᱮᱱᱟᱭ᱾ ᱛᱚ ᱵᱷᱟᱨᱚᱛ ᱨᱮᱱ ᱥᱟᱥᱚᱠ ᱠᱚ ᱧᱮᱞ ᱠᱚ ᱛᱟᱵᱚᱱ ᱢᱮ, ᱡᱟᱦᱟᱸᱭ ᱥᱟᱫᱷᱤᱱᱚᱛᱟ ᱨᱮᱱᱟᱜ 75 ᱵᱚᱪᱷᱚᱨ ᱫᱷᱚᱨᱮ ᱠᱚ ᱨᱟᱡᱽ ᱟᱹᱜᱩ ᱠᱮᱫᱟ, ᱱᱩᱠᱩ ᱟᱵᱚᱣᱟᱜ ᱱᱚᱣᱟ ᱫᱤᱥᱚᱢ ᱨᱮ ᱟᱵᱚᱣᱟᱜ ᱥᱟᱝᱵᱤᱫᱷᱟᱱᱤᱠ ᱦᱚᱠ ᱟᱹᱭᱫᱟᱹᱨᱤ ᱢᱮᱱᱟᱜ ᱨᱮᱦᱚᱸ ᱚᱱᱟ ᱢᱟᱛᱚ ᱵᱟᱝ ᱠᱚ ᱮᱢᱟ ᱵᱚᱱ᱾ ᱜᱞᱳᱵᱟᱞ ᱤᱠᱳᱱᱚᱢᱤ ᱨᱮᱱᱟᱜ ᱵᱮᱱᱤᱯᱷᱤᱴ ᱦᱚᱸ ᱡᱟᱛᱮ ᱵᱟᱝ ᱵᱚᱱ ᱧᱟᱢ ᱢᱟ, ᱚᱱᱟ ᱠᱟᱨᱚᱱ ᱛᱮ ᱚᱸᱰᱮ ᱠᱚ ᱞᱟᱹᱭ ᱠᱮᱫᱟ ᱵᱷᱟᱨᱚᱛ ᱨᱮ ᱟᱹᱫᱤᱵᱟᱹᱥᱤ ᱜᱮ ᱵᱟᱹᱱᱩᱜ ᱠᱚᱣᱟ᱾ ᱥᱟᱶ ᱛᱤᱱᱟᱹᱜ ᱵᱚᱫᱢᱟᱭᱥᱤ ᱠᱚ ᱠᱟᱹᱢᱤᱭᱮᱫᱟ᱾ ᱟᱨ ᱱᱚᱣᱟ ᱠᱷᱚᱵᱚᱨ ᱟᱵᱚᱨᱮᱱ ᱟᱹᱫᱤᱵᱟᱹᱥᱤ ᱦᱚᱲ ᱴᱷᱮᱱ ᱜᱮ ᱵᱟᱹᱱᱩᱜᱼᱟ᱾ ᱠᱚᱝᱜᱨᱮᱥ, ᱵᱤᱡᱮᱯᱤ, ᱥᱤᱯᱤᱮᱢ, ᱴᱤᱮᱢᱥᱤ ᱟᱜ ᱛᱮᱦᱮᱧᱟᱜ ᱫᱤᱱ ᱨᱮ ᱡᱮᱜᱩᱞᱳ ᱥᱚᱵᱷᱟ ᱦᱩᱭ ᱠᱟᱱᱟ, ᱚᱸᱰᱮ ᱠᱚ ᱫᱟᱹᱲ ᱤᱫᱤ ᱵᱟᱲᱟᱭᱮᱫᱟ᱾ ᱟᱨᱮ, ᱛᱮᱦᱮᱧᱟᱜ ᱫᱤᱱ ᱫᱚ ᱦᱚᱠ ᱟᱹᱭᱫᱟᱹᱨ ᱧᱟᱢ ᱨᱮᱱᱟᱜ ᱫᱤᱱ ᱠᱟᱱᱟ, ᱵᱷᱤᱠᱠᱟᱹ ᱨᱮᱱᱟᱜ ᱫᱟᱱ ᱫᱚᱠᱠᱷᱤᱱᱟ ᱧᱟᱢ ᱨᱮᱱᱟᱜ ᱫᱤᱱ ᱫᱚ ᱵᱟᱝ ᱠᱟᱱᱟ, ᱥᱟᱝᱵᱤᱫᱷᱟᱱᱤᱠ ᱦᱚᱠ ᱟᱹᱭᱫᱟᱹᱨ ᱧᱟᱢ ᱨᱮᱱᱟᱜ ᱫᱤᱱ ᱠᱟᱱᱟ᱾ ᱟᱨ ᱥᱟᱝᱵᱤᱫᱷᱟᱱᱤᱠ ᱦᱚᱠ ᱟᱹᱭᱫᱟᱹᱨ ᱫᱚ ᱠᱚᱭ ᱛᱮᱫᱚ ᱵᱟᱝ ᱧᱟᱢᱚᱜᱼᱟ, ᱞᱟᱹᱲᱦᱟᱹᱭ ᱠᱟᱛᱮ ᱪᱷᱤᱱᱜᱟᱹᱣ ᱟᱹᱜᱩᱭ ᱦᱩᱭᱩᱜᱼᱟ᱾ ᱥᱟᱝᱵᱤᱫᱷᱟᱱᱤᱠ ᱦᱚᱠ ᱟᱹᱭᱫᱟᱹᱨ ᱫᱚ ᱞᱟᱹᱲᱦᱟᱹᱭ ᱠᱟᱛᱮ ᱪᱷᱤᱱᱜᱟᱹᱣ ᱟᱹᱜᱩᱭ ᱦᱩᱭᱩᱜᱼᱟ᱾